ᱵᱟᱦᱟ ᱦᱚᱸ ᱵᱟᱹᱱᱩᱜ, ᱥᱚᱨᱦᱟᱭ ᱦᱚᱸ᱾ ᱥᱮᱫᱟᱭ ᱫᱚᱵᱚᱱ ᱛᱟᱦᱮᱸ ᱠᱟᱱᱟ ᱦᱤᱱᱫᱩ ᱠᱷᱮᱨᱣᱟᱞ ᱵᱟᱵᱟ ᱪᱟᱸᱫᱮᱥᱣᱟ᱾ ᱪᱟᱸᱫᱮᱥᱣᱟ ᱨᱮ ᱪᱟᱸᱫᱚ ᱥᱮᱫ ᱠᱷᱚᱱ ᱜᱤᱧ ᱥᱟᱵ ᱠᱟᱱᱟ᱾ ᱚᱱᱟᱛᱮ ᱦᱚᱸ ᱱᱚᱰᱮ ᱢᱤᱫᱴᱮᱡ ᱧᱮᱞᱮᱫ ᱠᱟᱱᱟ, ᱱᱚᱰᱮ ᱪᱟᱸᱫᱚ ᱱᱚᱢᱵᱚᱨ ᱠᱟᱱᱟ᱾ ᱡᱚᱠᱷᱚᱱ ᱚᱱᱮ ᱢᱟᱱᱫᱚ ᱥᱤᱝ ᱠᱟᱢᱟᱨ ᱨᱟᱡᱟ ᱵᱤᱰᱨᱳᱦ ᱛᱟᱭᱚᱢ ᱠᱚᱨᱮ ᱜᱮ ᱚᱱᱟ ᱵᱚᱸᱜᱟ ᱥᱮᱵᱟ ᱫᱚ ᱦᱮᱡ ᱟᱠᱟᱱᱟ᱾ ᱦᱮᱸ᱾ ᱵᱟᱠᱷᱟᱱ ᱵᱚᱸᱜᱟ ᱥᱮᱵᱟ ᱜᱮ ᱵᱟᱹᱱᱩᱜᱼᱟ᱾ ᱦᱮᱸ, ᱴᱳᱴᱟᱞ ᱵᱟᱹᱱᱩᱜᱼᱟ᱾ ᱦᱮᱸ, ᱵᱚᱸᱜᱟ ᱥᱮᱵᱟ ᱜᱮ, ᱵᱚᱸᱜᱟ ᱥᱮᱵᱟ ᱠᱷᱚᱡ ᱜᱮ ᱱᱚᱣᱟ ᱡᱟᱦᱟᱸ ᱤᱭᱟᱹᱛᱮ ᱡᱟᱦᱮᱨ ᱛᱷᱟᱱ, ᱢᱟᱹᱡᱷᱤ ᱛᱷᱟᱱ ᱟᱨ ᱪᱤᱞᱤ ᱵᱚᱸᱜᱟ ᱵᱩᱨᱩ ᱠᱚ ᱮᱢᱟᱱ ᱫᱚ ᱩᱱ ᱠᱚᱨᱮ ᱠᱷᱚᱡ ᱜᱮ ᱱᱚᱣᱟ ᱫᱚ ᱨᱟᱠᱟᱵ ᱠᱟᱱᱟ᱾ ᱟᱯᱮ ᱫᱚ ᱡᱟᱦᱮᱨ ᱛᱷᱟᱱ, ᱢᱟᱹᱡᱷᱤ ᱛᱷᱟᱱ ᱪᱮᱫ ᱜᱮ ᱵᱟᱹᱱᱩᱜ ᱛᱟᱯᱮᱭᱟ? ᱵᱟᱹᱱᱩᱜ ᱛᱟᱞᱮᱭᱟ᱾ ᱥᱟᱱᱟᱢ ᱠᱚ ᱥᱟᱹᱜᱩᱱ ᱡᱚᱦᱟᱨ᱾ ᱱᱤᱛᱚᱜ ᱟᱨ ᱢᱤᱫ ᱠᱷᱚᱵᱚᱨ ᱵᱚᱱ ᱧᱮᱞᱟ᱾ ᱱᱚᱣᱟ ᱠᱷᱚᱵᱚᱨ ᱦᱚᱸ ᱢᱩᱪᱟᱹᱫ ᱫᱷᱟᱹᱨᱤᱡ ᱧᱮᱞ ᱨᱮᱭᱟᱜ ᱠᱩᱨᱩᱢᱩᱴᱩ ᱛᱟᱵᱚᱱ ᱯᱮ᱾ ᱟᱹᱫᱤᱵᱟᱹᱥᱤ ᱥᱟᱱᱛᱟᱞ ᱥᱚᱢᱟᱡᱽ ᱟᱹᱰᱤ ᱥᱮᱫᱟᱭ ᱠᱷᱚᱱ ᱡᱟᱦᱟᱱᱟᱜ ᱟᱵᱚᱣᱟᱜ ᱱᱤᱭᱚᱢ ᱱᱤᱛᱤ ᱥᱮ ᱟᱵᱚᱣᱟᱜ ᱨᱟᱭᱨᱤᱛ ᱢᱮᱱᱟᱜ ᱛᱟᱵᱚᱱ, ᱢᱮᱱᱠᱷᱟᱱ ᱱᱤᱛᱚᱜ ᱦᱚᱸ ᱚᱱᱟ ᱟᱹᱰᱤᱜᱟᱱ ᱴᱚᱴᱷᱟ ᱨᱮ ᱧᱮᱞᱚᱜᱚᱜ ᱠᱟᱱᱟ, ᱵᱟᱝ ᱢᱤᱫᱩᱜᱚᱜ ᱠᱟᱱᱟ᱾ ᱪᱮᱫᱟᱜ? ᱟᱨ ᱟᱵᱚᱣᱟᱜ ᱥᱟᱝᱜᱚᱴᱷᱚᱱᱤᱠ ᱡᱟᱦᱟᱸ ᱫᱚ ᱢᱮᱱᱟᱜᱼᱟ, ᱡᱚᱛᱚ ᱥᱟᱝᱜᱚᱴᱷᱚᱱᱤᱠ ᱜᱮ ᱱᱤᱭᱚᱢ ᱱᱤᱛᱤ ᱡᱩᱫᱟᱹ ᱡᱩᱫᱟᱹ ᱠᱚ ᱵᱮᱱᱟᱣ ᱠᱟᱜᱼᱟ᱾ ᱢᱮᱱᱠᱷᱟᱱ ᱱᱚᱣᱟ ᱤᱫᱤ ᱠᱟᱛᱮ ᱥᱟᱱᱛᱟᱞ ᱥᱚᱢᱟᱡᱽ ᱦᱟᱨᱟ ᱨᱟᱠᱟᱵ ᱨᱮᱭᱟᱜ ᱫᱚ ᱡᱚᱛᱚ ᱦᱚᱲᱟᱜ ᱜᱮ ᱪᱤᱱᱛᱟᱹ ᱢᱮᱱᱟᱜᱼᱟ, ᱢᱮᱱᱠᱷᱟᱱ ᱚᱱᱟ ᱪᱤᱱᱛᱟᱹ ᱛᱟᱦᱮᱱ ᱛᱩᱞᱩᱡ ᱦᱚᱸ ᱢᱮᱱᱠᱷᱟᱱ ᱥᱟᱱᱛᱟᱞ ᱥᱚᱢᱟᱡᱽ ᱨᱮ ᱨᱟᱭᱨᱤᱛ ᱱᱤᱭᱚᱢ ᱱᱤᱛᱤ ᱠᱚ ᱵᱟᱝ ᱢᱤᱞᱟᱹᱜ ᱜᱮᱭᱟ ᱟᱹᱰᱤᱜᱟᱱ᱾ ᱢᱮᱱᱠᱷᱟᱱ ᱪᱮᱫᱟᱜ ᱵᱟᱝ ᱢᱤᱞᱟᱹᱜᱼᱟ? ᱟᱨ ᱱᱚᱜᱼᱚ ᱱᱚᱣᱟ ᱠᱚ ᱵᱟᱝ ᱢᱤᱞᱟᱹᱜ ᱠᱟᱱ ᱠᱷᱟᱹᱛᱤᱨ ᱛᱮᱜᱮ ᱛᱮᱦᱮᱧ ᱢᱤᱢᱤᱫ ᱜᱚᱴᱮᱱ ᱥᱟᱱᱛᱟᱞ ᱥᱮ ᱟᱹᱰᱤᱜᱟᱱ ᱥᱟᱱᱛᱟᱞ ᱩᱱᱠᱩ ᱫᱚᱠᱚ ᱥᱟᱱᱛᱟᱞ ᱥᱚᱢᱟᱡᱽ ᱠᱚ ᱦᱤᱨᱠᱷᱟᱹᱣᱟᱜ ᱠᱟᱱᱟ, ᱢᱮᱱ ᱫᱚᱠᱚ ᱟᱹᱲᱤᱥᱟᱜ ᱠᱟᱱᱟ᱾ ᱟᱨ ᱚᱱᱟᱛᱮ ᱱᱚᱣᱟ ᱥᱟᱱᱛᱟᱞ ᱥᱚᱢᱟᱡᱽ ᱨᱮ ᱩᱱᱠᱩ ᱛᱟᱦᱮᱱ ᱥᱚᱢᱟᱡᱽ ᱦᱚᱸ ᱵᱟᱝ ᱥᱟᱱᱟᱭᱮᱫ ᱠᱚᱣᱟ ᱛᱟᱦᱮᱱ ᱞᱟᱹᱜᱤᱫ ᱛᱮ᱾ ᱩᱱᱠᱩ ᱫᱚ ᱱᱚᱣᱟ ᱠᱷᱚᱱ ᱠᱚ ᱧᱤᱨ ᱯᱷᱩᱲᱩᱜ ᱠᱟᱱᱟ ᱠᱚ᱾ ᱚᱠᱚᱭ ᱫᱚ ᱦᱟᱱᱟ ᱱᱟᱣᱟ ᱫᱷᱚᱨᱚᱢ ᱠᱚ ᱦᱟᱛᱟᱣ ᱮᱫᱟ ᱟᱨ ᱚᱱᱠᱟ ᱞᱮᱠᱟᱛᱮ ᱩᱱᱠᱩ ᱠᱚ ᱟᱯᱟᱱ ᱟᱹᱯᱤᱱ ᱪᱟᱵᱟᱜ ᱠᱟᱱᱟ᱾ ᱟᱨ ᱱᱚᱰᱮ ᱫᱚ ᱥᱚᱢᱟᱡᱽ ᱨᱮᱱ ᱫᱚᱠᱚ ᱢᱮᱱᱟ, ᱟᱵᱚ ᱨᱮᱱ ᱦᱚᱲ ᱫᱚ ᱵᱟᱝ ᱠᱚ ᱵᱩᱡᱷᱟᱹᱣ ᱮᱫᱟ, ᱟᱵᱚ ᱨᱮᱱ ᱦᱚᱲ ᱫᱚ ᱦᱟᱱᱟ ᱱᱟᱣᱟ ᱫᱷᱚᱨᱚᱢ ᱛᱮᱠᱚ ᱫᱟᱹᱲ ᱮᱫᱟ᱾ ᱢᱮᱱᱠᱷᱟᱱ ᱡᱟᱦᱟᱸᱴᱟᱜ ᱫᱷᱚᱨᱚᱢ ᱨᱮ ᱠᱚ ᱛᱟᱦᱮᱱᱟ, ᱥᱮᱫᱟᱭᱟᱜ ᱫᱷᱚᱨᱚᱢ ᱨᱮ ᱥᱮ ᱟᱹᱜᱤᱞ ᱥᱟᱹᱨᱤ ᱨᱮᱱᱟᱜ ᱫᱷᱚᱨᱚᱢ ᱨᱮ, ᱢᱮᱱᱠᱷᱟᱱ ᱚᱱᱟ ᱫᱷᱚᱨᱚᱢ ᱨᱮᱢ ᱧᱮᱞ ᱞᱮᱠᱷᱟᱱ ᱢᱟᱹᱡᱷᱤ, ᱯᱟᱨᱟᱱᱤᱠ, ᱵᱷᱚᱜᱫᱚ, ᱞᱟᱥᱮᱨ, ᱜᱚᱰᱮᱛ ᱥᱮ ᱟᱛᱳ ᱦᱚᱲᱟᱜ ᱱᱤᱭᱚᱢ ᱱᱤᱛᱤ ᱠᱚᱦᱚᱸ ᱵᱟᱝ ᱡᱩᱨᱤᱜ ᱜᱮᱭᱟ᱾ ᱟᱨ ᱱᱚᱣᱟ ᱵᱟᱝ ᱡᱩᱨᱤᱜ ᱠᱟᱨᱚᱱ ᱛᱮᱜᱮ ᱟᱹᱰᱤᱜᱟᱱ ᱦᱚᱲ ᱱᱩᱠᱩ ᱱᱤᱡᱮ ᱱᱤᱡᱮ ᱥᱚᱢᱟᱡᱽ ᱠᱷᱚᱱ ᱥᱮ ᱱᱤᱡᱮᱨ ᱚᱫᱷᱤᱠᱟᱨ ᱚᱠᱟᱴᱟᱜ ᱥᱚᱢᱟᱡᱽ ᱥᱮ ᱢᱮᱱᱟᱜ ᱚᱱᱟ ᱠᱷᱚᱱ ᱠᱚ ᱫᱟᱹᱲ ᱯᱷᱮᱨᱟᱣ ᱠᱚᱜ ᱠᱟᱱᱟ ᱥᱮ ᱠᱚ ᱧᱤᱨ ᱵᱟᱹᱜᱤᱭᱟᱜ ᱠᱟᱱᱟ ᱥᱮ ᱩᱱᱠᱩ ᱱᱤᱭᱚᱢ ᱱᱤᱛᱤ ᱠᱚ ᱵᱚᱫᱚᱞ ᱮᱫᱟ᱾ ᱪᱮᱫᱟᱜ ᱠᱚ ᱵᱚᱫᱚᱞ ᱮᱫᱟ? ᱱᱚᱣᱟ ᱨᱮᱭᱟᱜ ᱢᱟᱨᱟᱝ ᱨᱚᱦᱚᱥᱭᱚ ᱛᱮᱦᱮᱧ ᱟᱸᱡᱚᱢ ᱯᱮ ᱱᱚᱣᱟ ᱵᱷᱤᱰᱤᱭᱳ ᱛᱟᱞᱟᱛᱮ᱾ ᱟᱵᱚ ᱥᱟᱱᱛᱟᱲ ᱥᱚᱢᱟᱡᱽ ᱨᱮ ᱵᱟᱰᱟᱭᱟᱵᱚᱱ ᱟᱹᱰᱤ ᱥᱤᱨᱡᱚᱱ ᱚᱠᱛᱮ ᱠᱷᱚᱱ ᱜᱮ ᱵᱟᱦᱟ, ᱥᱚᱨᱦᱟᱭ, ᱮᱨᱚᱜ, ᱡᱟᱱᱛᱷᱟᱲ ᱯᱚᱨᱚᱵᱽ ᱯᱚᱨᱵᱟᱥ ᱢᱮᱱᱟᱜ ᱛᱟᱵᱚᱱᱟ᱾ ᱢᱮᱱᱠᱷᱟᱱ ᱚᱱᱟ ᱯᱚᱨᱚᱵᱽ ᱯᱚᱨᱵᱟᱥ ᱟᱹᱰᱤᱜᱟᱱ ᱥᱟᱱᱛᱟᱞ ᱟᱵᱚ ᱟᱹᱲᱤᱥ ᱛᱟᱵᱚᱱ ᱠᱟᱱᱟ᱾ ᱥᱚᱨᱦᱟᱭ ᱠᱚ ᱟᱹᱲᱤᱥᱟᱜ ᱠᱟᱱᱟ, ᱵᱟᱦᱟ ᱠᱚ ᱟᱹᱲᱤᱥᱟᱜ ᱠᱟᱱᱟ, ᱮᱨᱚᱜ, ᱡᱟᱱᱛᱷᱟᱲ ᱯᱚᱨᱚᱵᱽ ᱯᱚᱨᱵᱟᱥ ᱟᱵᱚ ᱥᱟᱱᱛᱟᱲ ᱥᱚᱢᱟᱡᱽ ᱨᱮᱭᱟᱜ ᱚᱱᱟ ᱠᱚ ᱵᱟᱹᱜᱤᱭᱟᱜ ᱠᱟᱱᱟ, ᱵᱟᱝ ᱡᱟᱹᱨᱩᱲ ᱠᱟᱱᱟ᱾ ᱪᱮᱫᱟᱜ? ᱠᱟᱨᱚᱱ ᱥᱟᱱᱟᱢᱟᱜ ᱜᱮ ᱱᱚᱜᱼᱚ ᱱᱚᱝᱠᱟ ᱟᱵᱚᱣᱟᱜ ᱜᱮ ᱵᱟᱝ ᱡᱩᱨᱤᱜᱼᱟ᱾ ᱪᱮᱫᱟᱜ ᱵᱟᱝ ᱡᱩᱨᱤᱜᱼᱟ? ᱟᱨ ᱚᱱᱟ ᱠᱷᱟᱹᱛᱤᱨ ᱛᱮᱜᱮ ᱱᱚᱣᱟ ᱢᱤᱫ ᱜᱚᱴᱮᱱ ᱦᱚᱲ ᱢᱮᱱᱟᱜ ᱠᱚᱣᱟ, ᱩᱱᱠᱩ ᱫᱚ ᱱᱚᱣᱟ ᱥᱚᱢᱟᱡᱽ, ᱵᱟᱦᱟ, ᱥᱚᱨᱦᱟᱭ, ᱮᱨᱚᱜ, ᱡᱟᱱᱛᱷᱟᱲ, ᱱᱚᱣᱟ ᱜᱮᱠᱚ ᱵᱟᱹᱜᱤᱭᱟᱜ ᱠᱟᱱᱟ᱾ ᱟᱨ ᱩᱱᱠᱩ ᱱᱚᱣᱟ ᱨᱮ ᱵᱟᱝ ᱯᱟᱞᱚᱱ ᱥᱟᱱᱟᱭᱮᱫ ᱠᱚᱣᱟ᱾ ᱡᱟᱦᱮᱨ ᱛᱷᱟᱱ, ᱢᱟᱹᱡᱷᱤ ᱛᱷᱟᱱ, ᱱᱩᱠᱩ ᱪᱮᱫ ᱜᱮ ᱵᱟᱝ ᱡᱟᱹᱨᱩᱲ᱾ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ, ᱛᱩᱨᱩᱭ ᱠᱚ, ᱥᱟᱱᱛᱟᱲ ᱥᱚᱢᱟᱡᱽ ᱨᱮᱱ ᱡᱟᱦᱟᱸ ᱵᱚᱸᱜᱟ ᱵᱩᱨᱩ, ᱩᱱᱠᱩ ᱪᱤᱞᱤ ᱜᱮ ᱵᱟᱝ ᱡᱟᱹᱨᱩᱲ ᱠᱟᱱᱟ᱾ ᱟᱫᱚ ᱛᱮᱦᱮᱧ ᱱᱚᱣᱟ ᱵᱷᱤᱰᱤᱭᱳ ᱢᱩᱪᱟᱹᱫ ᱨᱮ ᱧᱮᱞ ᱯᱮ, ᱛᱚᱵᱮ ᱯᱮ ᱵᱩᱡᱷᱟᱹᱣᱟ ᱟᱵᱚ ᱥᱟᱱᱛᱟᱲ ᱥᱚᱢᱟᱡᱽ ᱨᱮ ᱱᱤᱛᱚᱜ ᱚᱠᱟ ᱞᱮᱠᱟᱱᱟᱜ ᱥᱨᱤᱥᱴᱤ ᱟᱠᱟᱱᱟ ᱟᱨ ᱪᱮᱫ ᱪᱟᱞᱟᱜ ᱠᱟᱱᱟ, ᱵᱷᱚᱵᱤᱥᱥᱚᱛ ᱛᱟᱦᱮᱱᱟ ᱵᱟᱝ ᱛᱟᱦᱮᱱᱟ, ᱥᱚᱢᱟᱡᱽ ᱥᱮ ᱱᱚᱣᱟ ᱫᱷᱚᱨᱚᱢ ᱥᱮ ᱱᱤᱛᱤ ᱥᱮ ᱥᱚᱢᱟᱡᱽ ᱨᱮᱭᱟᱜ ᱥᱟᱱᱟᱢᱟᱜ ᱫᱚ ᱟᱹᱜᱤᱞ ᱥᱤᱨᱡᱚᱱ ᱠᱷᱚᱱ ᱡᱟᱦᱟᱸ ᱥᱟᱯᱲᱟᱣ ᱟᱠᱟᱱ ᱥᱮ ᱵᱚᱸᱜᱟ ᱵᱩᱨᱩ ᱚᱠᱛᱮ ᱠᱷᱚᱱ ᱡᱟᱦᱟᱸ ᱠᱚ ᱥᱤᱨᱡᱟᱹᱣ ᱟᱹᱜᱩ ᱟᱠᱟᱫ ᱢᱮᱱᱠᱷᱟᱱ ᱛᱟᱦᱮᱱᱟ ᱥᱮ ᱵᱟᱝ ᱛᱟᱦᱮᱱᱟ, ᱥᱮ ᱱᱤᱛᱚᱜ ᱫᱚ ᱚᱠᱟ ᱰᱟᱦᱟᱨ ᱛᱮ ᱥᱟᱱᱛᱟᱲ ᱥᱚᱢᱟᱡᱽ ᱫᱚ ᱢᱚᱲᱦᱟᱣ ᱟᱠᱟᱱᱟ᱾ ᱛᱚᱵᱮ ᱱᱚᱣᱟ ᱵᱷᱤᱰᱤᱭᱳ ᱧᱮᱞ ᱦᱚᱪᱚ ᱯᱮᱭᱟ, ᱱᱚᱣᱟ ᱫᱚ ᱟᱹᱰᱤ ᱫᱤᱱ ᱨᱮ ᱢᱤᱫ ᱫᱚᱢᱮ ᱧᱮᱞ ᱦᱚᱪᱚ ᱞᱮᱫ ᱯᱮᱭᱟ, ᱢᱮᱱᱠᱷᱟᱱ ᱱᱚᱣᱟ ᱵᱷᱤᱰᱤᱭᱳ ᱟᱨᱦᱚᱸ ᱱᱤᱛᱚᱜ ᱫᱚᱦᱲᱟ ᱛᱮ ᱪᱮᱫᱟᱜ ᱧᱮᱞ ᱦᱚᱪᱚᱭᱮᱫ ᱯᱮ ᱠᱟᱱᱟ? ᱱᱟᱣᱟ ᱢᱤᱫᱴᱮᱱ ᱠᱚᱢᱮᱱᱴ ᱤᱧ ᱧᱟᱢ ᱟᱠᱟᱫᱼᱟ, ᱥᱮ ᱱᱚᱣᱟ ᱵᱷᱤᱰᱤᱭᱳ ᱱᱚᱣᱟ ᱠᱟᱨᱚᱱ ᱛᱮᱧ ᱵᱮᱱᱟᱣ ᱮᱫᱟ, ᱪᱮᱫᱟᱜ ᱡᱮ ᱟᱵᱚ ᱫᱚ ᱦᱟᱸᱜ ᱱᱚᱜᱼᱚᱭ ᱟᱨ ᱫᱟᱨᱟᱭ ᱠᱷᱟᱱ ᱜᱮ, ᱢᱮᱱᱫᱚ ᱥᱚᱨᱦᱟᱭ ᱵᱚᱸᱜᱟ ᱨᱮᱢᱟ ᱥᱚᱨᱦᱟᱭᱮᱱ ᱠᱚ, ᱟᱨ ᱵᱟᱫ ᱵᱟᱹᱠᱤ ᱠᱚᱢᱟ ᱵᱟᱠᱚ ᱥᱚᱨᱦᱟᱭ ᱞᱮᱱ ᱜᱮ, ᱩᱱᱠᱩ ᱠᱚᱢᱟ ᱥᱟᱠᱨᱟᱛ ᱨᱮᱠᱚ ᱥᱟᱠᱨᱟᱛᱚᱜᱼᱟ ᱱᱟᱦᱟᱜ, ᱢᱮᱱᱠᱷᱟᱱ ᱥᱟᱠᱨᱟᱛ ᱨᱮᱜᱮ ᱱᱟᱦᱟᱜ ᱟᱨ ᱟᱹᱰᱤᱜᱟᱱ ᱥᱟᱱᱛᱟᱲ ᱠᱚ ᱥᱚᱨᱦᱟᱭᱚᱜᱼᱟ᱾ ᱧᱮᱞ ᱢᱮ, ᱥᱚᱨᱦᱟᱭ ᱨᱮᱭᱟᱜ ᱦᱚᱸ ᱟᱨ ᱚᱠᱚᱭ ᱫᱚ 14 ᱡᱟᱱᱩᱣᱟᱨᱤ ᱛᱮ, ᱚᱠᱚᱭ ᱫᱚ ᱱᱟᱦᱟᱜ 8, 9, 10, ᱚᱠᱚᱭ ᱫᱚ ᱚᱠᱟᱴᱟᱜ ᱨᱮᱠᱚ ᱩᱢᱩᱜᱼᱟ, ᱢᱮᱱᱠᱷᱟᱱ ᱡᱟᱦᱟᱸ ᱴᱷᱤᱠ ᱴᱷᱤᱠᱟᱹᱱᱟ ᱵᱟᱹᱱᱩᱜᱼᱟ᱾ ᱚᱱᱟ ᱠᱟᱨᱚᱱ ᱛᱮ ᱟᱹᱰᱤᱜᱟᱱ ᱦᱚᱲ ᱥᱮ ᱱᱚᱣᱟ ᱥᱟᱱᱛᱟᱲ ᱥᱚᱢᱟᱡᱽ ᱯᱚᱨᱚᱵᱽ ᱯᱚᱨᱵᱟᱥ, ᱵᱚᱸᱜᱟ ᱵᱩᱨᱩ, ᱵᱟᱦᱟ ᱥᱚᱨᱦᱟᱭ ᱠᱚ ᱧᱤᱨ ᱵᱟᱹᱜᱤᱭᱟᱜ ᱠᱟᱱᱟ, ᱩᱱᱠᱩ ᱮᱴᱟᱜ ᱫᱷᱚᱨᱚᱢ ᱛᱮᱠᱚ ᱪᱟᱞᱟᱜ ᱠᱟᱱᱟ, ᱟᱠᱚᱛᱮ ᱱᱤᱭᱚᱢ ᱱᱤᱛᱤ, ᱟᱠᱚᱣᱟᱜ ᱱᱤᱭᱚᱢ ᱫᱷᱚᱨᱚᱢ ᱵᱮᱱᱟᱣ ᱠᱟᱛᱮ᱾ ᱟᱫᱚ ᱛᱮᱦᱮᱧ ᱩᱱᱠᱩ ᱦᱚᱲ ᱛᱮᱦᱮᱧ ᱥᱚᱨᱦᱟᱭ ᱵᱟᱝ ᱡᱟᱹᱨᱩᱲ ᱠᱚᱣᱟ, ᱵᱟᱦᱟ ᱵᱟᱝ ᱡᱟᱹᱨᱩᱲ ᱠᱚᱣᱟ, ᱮᱨᱚᱜ ᱡᱟᱱᱛᱷᱟᱲ ᱯᱚᱨᱚᱵᱽ ᱯᱚᱨᱵᱟᱥ ᱪᱮᱫ ᱜᱮ ᱵᱟᱝ ᱡᱟᱹᱨᱩᱲ ᱠᱚᱣᱟ᱾ ᱪᱮᱫᱟᱜ ᱵᱟᱝ ᱡᱟᱹᱨᱩᱲ ᱠᱚᱣᱟ? ᱟᱫᱚ ᱫᱮᱞᱟ ᱱᱩᱠᱩ ᱪᱮᱫᱟᱜ ᱵᱟᱝ ᱡᱟᱹᱨᱩᱲ ᱠᱟᱱᱟ, ᱱᱚᱣᱟ ᱵᱚᱱ ᱟᱸᱡᱚᱢ ᱞᱟᱹᱜᱤᱫ ᱡᱟᱦᱟᱸᱭ ᱚᱱᱠᱟ ᱠᱚ ᱞᱟᱹᱭ ᱟᱠᱟᱫ᱾ ᱪᱮᱫᱟᱜ ᱡᱮ ᱱᱚᱣᱟ ᱫᱚ ᱠᱟᱱᱟ, ᱰᱤᱴᱮᱞ ᱤᱧ ᱞᱟᱹᱭ ᱯᱮᱭᱟ ᱱᱟᱦᱟᱜ, ᱢᱮᱱᱠᱷᱟᱱ ᱱᱚᱣᱟ ᱢᱟᱲᱟᱝ ᱨᱮ ᱚᱱᱟ ᱠᱚᱢᱮᱱᱴ ᱟᱸᱡᱚᱢ ᱞᱮᱯᱮ, ᱡᱟᱦᱟᱸᱭᱤᱧ ᱠᱩᱞᱤ ᱟᱠᱟᱫᱮᱭᱟ ᱱᱟᱦᱟᱜ ᱛᱮᱦᱮᱧ, ᱟᱹᱰᱤ ᱜᱟᱹᱦᱤᱨ ᱛᱮᱧ ᱠᱩᱞᱤ ᱟᱠᱟᱫᱮᱭᱟ, ᱥᱮ ᱟᱹᱰᱤ ᱦᱟᱲᱟᱢ ᱦᱚᱲ ᱠᱟᱱᱟ ᱢᱤᱫᱴᱮᱱ, ᱩᱱᱤ ᱠᱟᱱ ᱜᱮ ᱟᱹᱭᱩᱨᱤᱡ, ᱢᱟᱱᱮ ᱩᱱᱤ ᱠᱟᱱ ᱜᱮ ᱟᱹᱭᱩᱨᱤᱡ ᱠᱚ ᱠᱟᱱᱟᱭ, ᱩᱱᱤ ᱜᱮ ᱵᱟᱦᱟ ᱥᱚᱨᱦᱟᱭ ᱮᱨᱚᱜ ᱡᱟᱱᱛᱷᱟᱲ ᱪᱮᱫ ᱜᱮ ᱵᱟᱝ ᱡᱟᱹᱨᱩᱲᱮᱭᱟ, ᱟᱨ ᱟᱭᱟᱜ ᱱᱤᱛᱤ ᱨᱮ ᱡᱟᱦᱟᱸᱭ ᱢᱮᱱᱟᱜ ᱠᱚ ᱩᱱᱠᱩ ᱪᱮᱫ ᱜᱮ ᱵᱟᱠᱚ ᱯᱟᱞᱚᱱᱟ᱾ ᱛᱚ ᱮᱸᱰᱮᱠᱷᱟᱱ ᱟᱨ ᱥᱟᱱᱛᱟᱲ ᱠᱟᱱ ᱜᱮᱭᱟ ᱠᱚ, ᱩᱱᱠᱩ ᱜᱮ ᱢᱩᱨᱢᱩ, ᱴᱩᱰᱩ, ᱦᱮᱢᱵᱨᱚᱢ, ᱵᱟᱥᱠᱮ, ᱠᱤᱥᱠᱩ ᱫᱚᱠᱚ ᱚᱞᱚᱜ ᱠᱟᱱ ᱜᱮᱭᱟ ᱠᱚ, ᱢᱮᱱᱠᱷᱟᱱ ᱩᱱᱠᱩ ᱜᱚᱡ ᱞᱮᱱᱠᱷᱟᱱ ᱯᱚᱥᱪᱤᱢ ᱥᱮᱫ ᱠᱚ ᱵᱚᱦᱚᱜ ᱠᱚᱣᱟ, ᱢᱮᱱᱠᱷᱟᱱ ᱡᱟᱦᱟᱸ ᱵᱚᱱ ᱵᱟᱰᱟᱭᱟ ᱤᱥᱟᱹᱭ ᱠᱚ ᱥᱚᱢᱟᱡᱽ ᱟᱨ ᱚᱠᱟ ᱥᱮᱫ ᱠᱚ ᱵᱚᱦᱚᱜ ᱮᱫ ᱠᱚ, ᱢᱮᱱᱠᱷᱟᱱ ᱩᱱᱠᱩ ᱦᱚᱸ ᱚᱱᱛᱮ ᱠᱚ ᱵᱚᱦᱚᱜ ᱠᱚᱣᱟ᱾ ᱟᱫᱚ ᱱᱚᱜᱼᱚ ᱱᱚᱣᱟ ᱟᱹᱰᱤᱜᱟᱱ ᱱᱤᱭᱚᱢ ᱱᱤᱛᱤ ᱩᱱᱠᱩ ᱱᱚᱣᱟ ᱢᱮᱱᱟᱜᱼᱟ᱾ ᱟᱫᱚ ᱫᱮᱞᱟᱝ ᱱᱚᱣᱟ ᱡᱟᱦᱟᱸ ᱠᱟᱛᱷᱟᱭ ᱞᱟᱹᱭ ᱟᱠᱟᱫ, ᱱᱚᱣᱟ ᱠᱟᱛᱷᱟ ᱵᱚᱱ ᱟᱸᱡᱚᱢ ᱞᱮᱜᱮ᱾ ᱟᱨ ᱱᱩᱭ ᱜᱚᱢᱠᱮ ᱦᱚᱸ ᱧᱮᱞ ᱴᱷᱤᱠᱮ ᱛᱟᱵᱚᱱ ᱯᱮ, ᱟᱨ ᱱᱩᱭᱟᱜ ᱨᱚᱲ ᱛᱟᱭᱚᱢ ᱨᱮ ᱟᱨᱦᱚᱸᱧ ᱞᱟᱹᱭ ᱟᱵᱚᱱᱟ ᱱᱟᱦᱟᱜ ᱯᱩᱨᱟᱹ᱾ ᱟᱨ ᱱᱤᱛᱚᱜ ᱫᱚ ᱚᱱᱟ ᱵᱷᱤᱰᱤᱭᱳ ᱠᱞᱤᱯ ᱵᱚᱱ ᱧᱮᱞ ᱞᱮᱜᱮ᱾ ᱤᱧᱟᱹᱜ ᱧᱩᱛᱩᱢ ᱫᱚ ᱰᱩᱢᱠᱟᱹ ᱢᱟᱨᱰᱤ᱾ ᱟᱨ ᱱᱚᱣᱟ ᱟᱹᱛᱩ? ᱟᱹᱛᱩ ᱧᱩᱛᱩᱢ ᱫᱚ ᱰᱤᱯᱩ ᱟᱹᱛᱩ᱾ ᱦᱮᱸ, ᱟᱫᱚ ᱟᱹᱰᱤ ᱫᱤᱱ ᱧᱚᱜ ᱨᱮ ᱟᱢ ᱢᱤᱫᱴᱮᱡ ᱠᱟᱛᱷᱟᱢ ᱨᱚᱲ ᱞᱮᱫᱟ ᱡᱮ ᱥᱚᱨᱦᱟᱭ ᱫᱚ ᱵᱟᱯᱮ ᱥᱚᱨᱦᱟᱭᱚᱜᱼᱟ, ᱢᱮᱱᱠᱷᱟᱱ ᱱᱚᱜᱼᱚᱭ ᱱᱟᱦᱟᱜ ᱟᱨᱦᱚᱸ ᱱᱤᱛᱚᱜ ᱥᱚᱨᱦᱟᱭ ᱫᱤᱱ ᱛᱤᱭᱳᱜᱚᱜ ᱠᱟᱱᱟ, ᱟᱭᱢᱟ ᱫᱤᱱ ᱵᱟᱫ ᱠᱷᱟᱡ ᱜᱮ ᱡᱟᱱᱩᱣᱟᱨᱤ ᱠᱚ ᱥᱚᱨᱦᱟᱭᱚᱜᱼᱟ᱾ ᱛᱚᱵᱮ ᱟᱯᱮ ᱯᱮ ᱥᱚᱨᱦᱟᱭᱚᱜᱼᱟ ᱥᱮ ᱵᱟᱝ ᱱᱟᱦᱟᱜ? ᱵᱟᱝ, ᱵᱟᱞᱮ ᱥᱚᱨᱦᱟᱭᱚᱜᱼᱟ᱾ ᱦᱮᱸ᱾ ᱮᱱᱟᱱ ᱨᱮ ᱡᱤᱞ ᱴᱟᱺᱰᱤ ᱨᱮ ᱪᱟᱞᱟᱜ ᱠᱟᱱ ᱛᱟᱞᱮ, ᱟᱞᱮ ᱫᱚ ᱵᱟᱞᱮ ᱥᱚᱨᱦᱟᱭᱚᱜᱼᱟ᱾ ᱟᱞᱮ ᱫᱚ ᱚᱱᱟ ᱵᱚᱸᱜᱟ ᱥᱮᱵᱟ ᱞᱮ ᱢᱩᱪᱟᱹᱫ ᱠᱟᱛᱮ ᱵᱟᱦᱟ ᱥᱚᱨᱦᱟᱭ ᱠᱚ ᱢᱩᱪᱟᱹᱫ ᱮᱱᱟ᱾ ᱱᱤᱛᱚᱜ ᱫᱚ ᱟᱞᱮ ᱪᱮᱛᱟᱱ ᱪᱟᱸᱫᱳ ᱥᱮᱫ ᱞᱮ ᱨᱟᱠᱟᱵ ᱮᱱᱛᱮ ᱱᱤᱛᱚᱜ ᱚᱱᱟ ᱵᱟᱦᱟ ᱥᱚᱨᱦᱟᱭ ᱫᱚ ᱞᱟᱦᱟ ᱫᱚ ᱛᱟᱦᱮᱸ ᱠᱟᱱ ᱜᱮᱭᱟ᱾ ᱮᱱᱛᱮ ᱪᱟᱞᱟᱣ ᱪᱟᱞᱟᱣ ᱛᱮ ᱠᱞᱟᱥ ᱠᱞᱟᱥ ᱞᱮ ᱨᱟᱠᱟᱵ ᱠᱟᱱ ᱪᱮᱛᱟᱱ ᱛᱮ ᱱᱤᱛᱚᱜ ᱫᱚ ᱚᱱᱟ ᱠᱚᱫᱚ ᱞᱮ ᱢᱩᱪᱟᱹᱫ ᱠᱮᱫᱟ, ᱟᱨ ᱵᱟᱹᱱᱩᱜᱼᱟ᱾ ᱟᱨ ᱵᱟᱞᱮ ᱵᱟᱦᱟ ᱥᱚᱨᱦᱟᱭᱚᱜᱼᱟ᱾ ᱵᱟᱦᱟ ᱥᱚᱨᱦᱟᱭ ᱪᱮᱫ ᱜᱮ ᱵᱟᱹᱱᱩᱜᱼᱟ? ᱵᱟᱦᱟ ᱦᱚᱸ ᱵᱟᱹᱱᱩᱜᱼᱟ, ᱥᱚᱨᱦᱟᱭ ᱦᱚᱸ᱾ ᱦᱮᱸ, ᱛᱤᱱᱟᱹᱜ ᱜᱷᱟᱨᱚᱸᱡᱽ ᱟᱯᱮ? ᱟᱨ ᱱᱚᱰᱮ ᱵᱚᱨᱛᱚᱢᱟᱱ ᱮᱱᱮ ᱜᱮ ᱤᱭᱟᱹ ᱟᱹᱰᱤ ᱫᱤᱱ ᱠᱷᱚᱱ ᱢᱮᱱᱟᱜ ᱫᱚ ᱢᱮᱱᱟᱜᱼᱟ, ᱟᱫᱚ ᱵᱟᱠᱚ ᱟᱹᱭᱩᱨ ᱠᱟᱫᱟ, ᱮᱠᱮᱱ ᱯᱨᱚᱛᱷᱚᱢ ᱱᱚᱰᱮ ᱤᱧ ᱴᱷᱮᱱ ᱦᱚᱸᱠᱚ ᱨᱟᱠᱟᱵ ᱞᱮᱱ ᱛᱟᱦᱮᱱᱟ᱾ ᱟᱫᱚ ᱟᱢᱟᱜ ᱟᱹᱭᱩᱨ ᱛᱮ ᱛᱤᱱᱟᱹᱜ ᱜᱟᱱ ᱴᱚᱞᱟ ᱱᱚᱝᱠᱟ ᱢᱮᱱᱟᱜ ᱯᱮᱭᱟ? ᱟᱞᱮ, ᱤᱧᱟᱹᱜ ᱟᱹᱭᱩᱨ ᱛᱮᱫᱚ ᱟᱭᱢᱟ ᱫᱚ ᱵᱟᱹᱱᱩᱜ ᱠᱚᱣᱟ ᱱᱚᱣᱟ ᱫᱚ᱾ ᱪᱷᱚᱭ ᱥᱟᱛ ᱡᱚᱱ ᱜᱟᱱ ᱢᱮᱱᱟᱜ ᱞᱮᱭᱟ᱾ ᱟᱫᱚ ᱟᱯᱮ ᱫᱚ ᱡᱚᱛᱚ ᱜᱮ ᱵᱟᱯᱮ ᱥᱚᱨᱦᱟᱭ ᱵᱟᱦᱟᱜᱼᱟ? ᱵᱟᱝ᱾ ᱟᱨ ᱥᱟᱱᱛᱟᱲᱟᱜ ᱯᱚᱨᱚᱵᱽ ᱯᱚᱨᱵᱟᱥ ᱫᱚ ᱵᱟᱯᱮ ᱢᱟᱱᱟᱣᱟ? ᱵᱟᱝ, ᱵᱟᱝ, ᱵᱟᱝ᱾ ᱚᱱᱟᱛᱮ ᱪᱟᱸᱫᱳ ᱥᱮᱵᱟ ᱦᱚᱲ ᱱᱤᱛᱚᱜ ᱫᱚᱞᱮ ᱦᱩᱭᱱᱟ᱾ ᱮᱱᱟᱱ ᱫᱚ ᱯᱟᱹᱦᱤᱞ ᱱᱚᱣᱟ ᱫᱷᱚᱨᱚᱢ ᱫᱚ ᱛᱟᱦᱮᱸ ᱠᱟᱱᱟ, ᱥᱮᱫᱟᱭ ᱫᱚᱵᱚᱱ ᱛᱟᱦᱮᱸ ᱠᱟᱱᱟ ᱦᱤᱱᱫᱩ, ᱠᱷᱮᱨᱣᱟ, ᱵᱟᱵᱟ ᱪᱟᱸᱫᱳ ᱥᱮᱵᱟ᱾ ᱟᱨ ᱪᱮᱫ ᱤᱧ ᱞᱟᱹᱭᱟᱢ ᱠᱟᱱᱟ, ᱱᱚᱣᱟ ᱫᱷᱚᱨᱚᱢ ᱨᱮ ᱦᱚᱲ ᱫᱚ ᱱᱚᱝᱠᱟᱱ ᱠᱚᱫᱚ ᱵᱟᱹᱱᱩᱜ ᱠᱚᱣᱟ᱾ ᱟᱫᱚ ᱱᱚᱣᱟ ᱫᱚ ᱢᱟᱹᱞᱤᱠ ᱥᱮᱫ ᱠᱷᱚᱱ ᱤᱧ ᱫᱚᱠᱚ ᱚᱱᱟ ᱵᱷᱟᱜᱽ ᱡᱤᱢᱟᱹ ᱠᱚ ᱮᱢᱟᱣᱫᱤᱧᱟ᱾ ᱵᱚᱞᱮ ᱡᱮᱢᱚᱱ ᱱᱚᱣᱟ ᱠᱚᱫᱚ ᱟᱢ ᱪᱟᱞᱟᱣ ᱢᱮ᱾ ᱟᱫᱚ ᱚᱱᱟᱛᱮ ᱱᱚᱣᱟ ᱱᱤᱛᱚᱜ ᱢᱟᱹᱞᱤᱠ ᱞᱮᱠᱟ ᱛᱮᱠᱚ ᱥᱟᱵ ᱠᱤᱫᱤᱧ ᱪᱟᱸᱫᱳ, ᱚᱱᱟᱛᱮ ᱪᱟᱸᱫᱳ ᱥᱚᱦᱚᱨ ᱨᱮ ᱪᱟᱸᱫᱳ ᱥᱮᱫ ᱠᱷᱚᱱ ᱜᱤᱧ ᱥᱟᱵ ᱠᱟᱱᱟ᱾ ᱚᱱᱟᱛᱮ ᱦᱚᱸ ᱱᱚᱰᱮ ᱢᱤᱫᱴᱮᱡ ᱧᱮᱞᱮᱫ ᱠᱟᱱᱟ, ᱱᱚᱰᱮ ᱫᱚ ᱪᱟᱸᱫᱳ ᱱᱚᱢᱵᱚᱨ ᱠᱟᱱᱟ᱾ ᱜᱚᱴᱟ ᱜᱮ ᱚᱱᱠᱟ ᱪᱟᱸᱫᱳ ᱱᱚᱢᱵᱚᱨ ᱢᱮᱱᱟᱜ ᱛᱤᱧᱟ᱾ ᱚᱱᱟᱜᱮ ᱤᱧ ᱞᱟᱹᱭ ᱫᱟ ᱪᱟᱸᱫᱳ ᱥᱚᱦᱚᱨ ᱠᱟᱱᱟ᱾ ᱟᱫᱚ ᱚᱱᱟ ᱦᱮᱸ, ᱛᱚᱵᱮ ᱚᱠᱟᱴᱟᱜ ᱥᱚᱢᱟᱡᱽ ᱨᱮ ᱟᱢ ᱫᱚ ᱦᱮᱱᱟᱜ ᱢᱮᱭᱟ ᱱᱤᱛᱚᱜ ᱫᱚ? ᱦᱮᱸ? ᱚᱠᱟᱴᱟᱜ ᱥᱚᱢᱟᱡᱽ ᱨᱮ ᱦᱮᱱᱟᱜ ᱢᱮᱭᱟ? ᱤᱧ ᱫᱚ ᱱᱚᱣᱟ ᱨᱟᱢ ᱥᱚᱱᱟᱛᱚᱱ ᱠᱷᱮᱨᱣᱟ ᱦᱤᱱᱫᱩ ᱥᱟᱯᱷᱟ ᱫᱷᱚᱨᱚᱢ ᱠᱟᱱᱟ᱾ ᱛᱤᱱᱟᱹᱜ ᱫᱤᱱ ᱠᱷᱚᱱ ᱱᱚᱣᱟ ᱫᱚ? ᱟᱹᱰᱤ ᱫᱤᱱ ᱦᱩᱭᱱᱟ, ᱤᱱᱠᱟᱹ 60-70 ᱵᱚᱪᱷᱚᱨ ᱜᱟᱱ ᱦᱩᱭᱩᱜ ᱠᱟᱱᱟ᱾ ᱥᱮᱛᱟᱜ ᱟᱹᱰᱤ ᱫᱤᱱ ᱠᱷᱚᱱ ᱜᱩᱨᱩ ᱵᱟᱵᱟ ᱛᱟᱦᱮᱸ ᱠᱟᱱ ᱠᱚᱨᱮ ᱠᱷᱚᱱ ᱱᱚᱜᱼᱚᱭ ᱤᱧᱟᱹᱜ ᱵᱚᱭᱮᱥ ᱜᱮ ᱧᱮᱞ ᱛᱤᱧ ᱢᱮ᱾ ᱥᱟᱱᱛᱟᱲᱟᱜ ᱥᱚᱢᱟᱡᱽ ᱞᱮᱠᱟ ᱫᱚ ᱵᱟᱝ ᱛᱟᱦᱚᱞᱮ? ᱵᱟᱝ, ᱵᱟᱝ, ᱚᱱᱟ ᱫᱚ ᱛᱟᱦᱮᱸ ᱠᱟᱱ ᱜᱮᱭᱟ ᱚᱱᱟ᱾ ᱡᱚᱠᱷᱚᱱ ᱚᱱᱟ ᱢᱟᱱᱫᱚ ᱥᱤᱝ ᱠᱟᱢᱟᱨ ᱨᱮ ᱵᱤᱫᱽᱨᱳᱦᱚ ᱛᱟᱭᱚᱢ ᱠᱚᱨᱮ ᱜᱮ ᱚᱱᱟ ᱵᱚᱸᱜᱟ ᱥᱮᱵᱟ ᱫᱚ ᱦᱮᱡ ᱟᱠᱟᱱᱟ᱾ ᱦᱮᱸ, ᱟᱪᱪᱷᱟ᱾ ᱟᱫᱚ ᱚᱱᱟ ᱪᱟᱞᱟᱣ ᱪᱟᱞᱟᱣ ᱛᱮ ᱠᱞᱟᱥ ᱨᱮ ᱨᱟᱠᱟᱵ ᱪᱟᱞᱟᱣ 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 ᱛᱮ ᱱᱤᱛᱚᱜ ᱫᱚ ᱟᱞᱮ, ᱱᱤᱛᱚᱜ ᱫᱚ ᱪᱟᱸᱫᱳ ᱥᱮᱵᱟ ᱞᱮ ᱨᱟᱠᱟᱵ ᱮᱱᱛᱮ ᱚᱱᱟ ᱠᱚᱫᱚᱞᱮ ᱵᱟᱫ ᱠᱟᱫᱟ᱾ ᱚᱱᱟ ᱞᱟᱦᱟ ᱫᱚ ᱛᱟᱦᱮᱸ ᱠᱟᱱ ᱜᱮᱭᱟ, ᱢᱮᱱᱠᱷᱟᱱ ᱪᱟᱞᱟᱣ ᱤᱫᱤᱭᱮᱱ ᱛᱮᱞᱮ ᱪᱮᱛᱟᱱ ᱥᱮᱫ ᱚᱱᱟ ᱠᱚᱫᱚᱞᱮ ᱢᱩᱪᱟᱹᱫ ᱤᱫᱤ ᱠᱟᱫᱟ, ᱵᱟᱫ ᱠᱟᱫᱟᱞᱮ᱾ ᱛᱚ ᱥᱟᱱᱛᱟᱲᱟᱜ ᱡᱟᱦᱟᱸ ᱫᱚ ᱱᱚᱣᱟ ᱮᱨᱚᱜ, ᱡᱟᱱᱛᱷᱟᱲ, ᱵᱟᱦᱟ, ᱥᱚᱦᱨᱟᱭ? ᱵᱟᱝ, ᱵᱟᱝ, ᱵᱚᱸᱜᱟ ᱥᱮᱵᱟ ᱜᱮ ᱵᱟᱹᱱᱩᱜᱼᱟ᱾ ᱦᱮᱸ, ᱴᱳᱴᱟᱞ ᱵᱟᱹᱱᱩᱜᱼᱟ᱾ ᱦᱮᱸ, ᱵᱚᱸᱜᱟ ᱥᱮᱵᱟ ᱜᱮ, ᱵᱚᱸᱜᱟ ᱥᱮᱵᱟ ᱤᱭᱟᱹ ᱠᱷᱚᱡ ᱜᱮ ᱱᱚᱣᱟ ᱡᱟᱦᱟᱸ ᱤᱭᱟᱹᱛᱮ ᱡᱟᱦᱮᱨ ᱛᱷᱟᱱ, ᱢᱟᱹᱡᱷᱤ ᱛᱷᱟᱱ ᱟᱨ ᱪᱤᱞᱤ ᱵᱚᱸᱜᱟ ᱵᱩᱨᱩ ᱠᱚ ᱮᱢᱟᱱ ᱫᱚ ᱩᱱ ᱠᱚᱨᱮ ᱠᱷᱚᱡ ᱜᱮ ᱱᱚᱣᱟ ᱫᱚ ᱨᱟᱠᱟᱵ ᱠᱟᱱᱟ᱾ ᱟᱯᱮ ᱫᱚ ᱡᱟᱦᱮᱨ ᱛᱷᱟᱱ, ᱢᱟᱹᱡᱷᱤ ᱛᱷᱟᱱ ᱪᱮᱫ ᱜᱮ ᱵᱟᱹᱱᱩᱜ ᱛᱟᱯᱮᱭᱟ? ᱵᱟᱹᱱᱩᱜ ᱛᱟᱞᱮᱭᱟ᱾ ᱱᱚᱣᱟ ᱡᱟᱦᱮᱨ ᱛᱷᱟᱱ, ᱢᱟᱹᱡᱷᱤ ᱛᱷᱟᱱ ᱫᱚ ᱵᱟᱹᱱᱩᱜᱼᱟ᱾ ᱮᱠᱮᱱ ᱟᱞᱮ ᱫᱚ ᱯᱨᱚᱛᱮᱠ ᱠᱩᱱᱟᱹᱢᱤ ᱨᱮᱞᱮ ᱡᱟᱨᱣᱟᱜᱼᱟ ᱚᱱᱟ ᱢᱚᱱᱫᱤᱨ ᱨᱮᱜᱮ᱾ ᱟᱨ ᱚᱠᱚᱭ ᱨᱩᱣᱟᱹ ᱦᱟᱹᱥᱩᱜᱼᱟᱭ, ᱫᱩᱠ ᱵᱤᱯᱚᱫᱚᱜᱼᱟᱭ, ᱩᱱᱤ ᱫᱚ ᱟᱞᱮ ᱵᱷᱤᱛᱤᱨ ᱨᱮᱠᱚ ᱯᱷᱳᱱᱟ᱾ ᱯᱷᱳᱱ ᱠᱟᱛᱮ ᱱᱚᱰᱮ ᱠᱷᱚᱡ ᱤᱭᱟᱹ ᱞᱮᱠᱷᱟᱡ ᱜᱮ ᱩᱱᱠᱩ ᱨᱩᱣᱟᱹ ᱦᱟᱹᱥᱩ ᱦᱚᱸ ᱪᱟᱵᱟᱜ ᱛᱟᱠᱚᱣᱟ, ᱟᱞᱮ ᱟᱹᱭᱩᱨ ᱵᱷᱤᱛᱤᱨ ᱨᱮ᱾ ᱛᱚ ᱢᱟᱨᱟᱝ ᱵᱩᱨᱩ, ᱡᱟᱦᱮᱨ ᱟᱭᱳ ᱟᱯᱮ ᱠᱚᱨᱮᱱ ᱫᱚ ᱵᱟᱝ ᱠᱟᱱᱟ ᱠᱚ? ᱵᱟᱝ, ᱵᱟᱝ, ᱮᱠᱟᱞ ᱜᱮ ᱵᱟᱝ᱾ ᱵᱚᱸᱜᱟ ᱥᱮᱫ ᱜᱮ ᱵᱟᱞᱮ ᱤᱫᱤ ᱠᱟᱱᱟ᱾ ᱟᱨ ᱪᱮᱫ ᱞᱮᱠᱟ ᱞᱟᱦᱟᱨᱮ ᱛᱟᱦᱮᱸ ᱠᱟᱱ ᱛᱟᱦᱮᱸ, ᱵᱷᱟᱹᱜᱽ ᱛᱮ ᱱᱚᱣᱟ ᱪᱮᱛᱟᱱ ᱠᱞᱟᱥ ᱨᱮ ᱨᱟᱠᱟᱵ ᱮᱱᱟ᱾ ᱤᱧ ᱞᱟᱹᱭ ᱱᱚᱣᱟ ᱯᱨᱚᱛᱷᱚᱢ ᱫᱚ ᱥᱤᱵ ᱠᱟᱹᱞᱤ ᱨᱮᱞᱮ ᱟᱹᱭᱩᱨ ᱮᱱᱟ᱾ ᱚᱱᱟ ᱫᱚᱥᱟᱨ ᱛᱮ ᱥᱤᱵ ᱯᱟᱨᱵᱚᱛᱤ ᱨᱮ, ᱚᱱᱟ ᱛᱮᱥᱟᱨ ᱛᱮᱫᱚ ᱤᱱᱟᱹ ᱛᱮ ᱯᱮ ᱜᱩᱱᱟᱹᱱ ᱧᱟᱢ᱾ ᱥᱤᱵ ᱠᱟᱹᱞᱤ, ᱥᱤᱵ ᱯᱟᱨᱵᱚᱛᱤ᱾ ᱠᱨᱤᱥᱱᱚ ᱵᱷᱚᱠᱛᱚ ᱨᱮ ᱨᱟᱠᱟᱵ ᱮᱱᱟ᱾ ᱚᱸᱰᱮ ᱠᱷᱚᱱ ᱨᱟᱢ ᱥᱤᱛᱟᱹ ᱨᱮ ᱨᱟᱠᱟᱵ ᱮᱱᱟ᱾ ᱚᱸᱰᱮ ᱠᱷᱚᱱ ᱛᱚ ᱪᱮᱛᱟᱱ ᱩᱛᱟᱹᱨ ᱨᱮ ᱪᱟᱸᱫᱮᱥᱚᱨ, ᱪᱟᱸᱫᱮᱥᱚᱨ ᱨᱮ ᱨᱟᱠᱟᱵ ᱮᱱ ᱠᱷᱟᱱ ᱚᱱᱟ ᱠᱚ ᱡᱚᱛᱚ ᱞᱮ ᱵᱟᱫ ᱠᱮᱫᱟ᱾ ᱟᱫᱚ ᱱᱩᱠᱩ ᱠᱚᱢᱟ ᱥᱟᱱᱛᱟᱲ ᱥᱚᱢᱟᱡᱽ ᱨᱮᱱ ᱠᱚ ᱵᱟᱝ ᱠᱟᱱ ᱱᱩᱠᱩ ᱠᱚᱢᱟ᱾ ᱪᱤᱠᱟᱹ ᱛᱮᱠᱚ ᱵᱟᱝ ᱠᱟᱱᱟ? ᱮᱱᱟ ᱱᱚᱣᱟ ᱚᱠᱟᱴᱟᱜ ᱛᱤᱧ ᱞᱟᱹᱭᱟᱢ ᱠᱟᱱ, ᱱᱤᱛ ᱚᱠᱟᱴᱟᱜ ᱟᱵᱚ ᱫᱚ ᱢᱟᱱᱫᱚ ᱥᱤᱝ ᱠᱟᱢᱟᱨ ᱡᱮ ᱵᱤᱰᱨᱳ ᱛᱟᱦᱮᱸ ᱞᱮᱱᱟ, ᱠᱷᱟᱹᱞᱤ ᱱᱚᱛᱮᱱᱟᱜ ᱵᱚᱱ ᱵᱟᱰᱟᱭ ᱠᱟᱱᱟ᱾ ᱦᱟᱱᱛᱮᱱᱟᱜ ᱫᱚ ᱵᱟᱠᱚ ᱵᱟᱰᱟᱭᱟ᱾ ᱟᱪᱪᱷᱟ᱾ ᱚᱱᱟᱛᱮ ᱩᱱᱤ ᱪᱮᱫ ᱚᱠᱚᱭᱴᱟᱜ ᱫᱚ ᱥᱚᱢᱟᱭ ᱠᱤᱥᱠᱩ ᱱᱩᱭ ᱥᱟᱹᱨᱤ ᱫᱷᱚᱨᱚᱢᱮ ᱯᱨᱚᱪᱟᱨᱮᱫ ᱠᱟᱱ, ᱩᱱᱤ ᱫᱚᱭ ᱢᱮᱱᱫᱟ ᱚᱱᱟ ᱫᱚ ᱟᱫ ᱦᱚᱲᱟᱜ ᱠᱟᱱᱟ᱾ ᱦᱮᱸ, ᱴᱷᱤᱠ ᱜᱮᱭᱟ, ᱵᱷᱟᱹᱜᱽ ᱛᱮ ᱱᱚᱣᱟ ᱫᱚ ᱚᱱᱟ ᱨᱮ, ᱚᱱᱟ ᱪᱟᱸᱫᱚ ᱥᱟᱶ ᱛᱮᱠᱚ ᱵᱟᱹᱛᱤᱞ ᱞᱮᱫᱟ, ᱟᱫ ᱠᱟᱱᱟ, ᱟᱫ ᱩᱛᱟᱹᱨ ᱠᱟᱱᱟ᱾ ᱟᱨ ᱱᱤᱛᱚᱜ ᱫᱚ ᱵᱟᱹᱱᱩᱜ ᱛᱮ, ᱠᱟᱢᱨᱩᱯ ᱤᱭᱟᱹᱛᱮ ᱪᱟᱸᱫᱚ ᱥᱮᱫ ᱠᱷᱚᱱ ᱤᱧ ᱠᱚ ᱥᱟᱵ ᱤᱫᱤᱧ ᱛᱮ ᱚᱱᱟ ᱱᱤᱛᱚᱜ ᱚᱸᱰᱮ ᱨᱟᱠᱟᱵ ᱠᱟᱱᱟ ᱛᱮ, ᱟᱢᱤᱧ ᱞᱟᱹᱭᱟᱫ ᱢᱮ ᱞᱮᱠᱟ, ᱜᱚᱴᱟ ᱠᱟᱢᱨᱩᱯ, ᱩᱫᱟᱞᱜᱩᱲᱤ ᱥᱮ ᱜᱚᱴᱟ ᱚᱱᱟ ᱪᱮᱫ ᱠᱚ ᱢᱮᱛᱟᱜᱼᱟ, ᱞᱚᱠᱷᱤᱢᱯᱩᱨ, ᱦᱟᱱᱛᱮ ᱡᱷᱟᱲᱠᱷᱚᱸᱰ, ᱜᱚᱴᱟ ᱡᱩᱫᱤ ᱚᱠᱟ ᱨᱮᱦᱚᱸ ᱵᱟᱹᱱᱩᱜᱼᱟ᱾ ᱚᱠᱟ ᱨᱮᱜᱮ ᱵᱟᱹᱱᱩᱜᱼᱟ᱾ ᱚᱠᱟ ᱨᱮᱜᱮ ᱵᱟᱹᱱᱩᱜᱼᱟ᱾ ᱚᱠᱟ ᱞᱮᱠᱟ ᱵᱷᱟᱹᱜᱽ ᱛᱮ ᱪᱟᱸᱫᱚ ᱥᱟᱶ ᱤᱧ ᱴᱷᱮᱱ ᱨᱟᱠᱟᱵ ᱠᱟᱱᱟ᱾ ᱟᱫᱚ ᱤᱧ ᱴᱷᱮᱱ ᱪᱟᱸᱫᱚ ᱠᱚ, ᱢᱟᱹᱞᱤᱠ ᱥᱮ ᱪᱟᱸᱫᱚ ᱠᱚ ᱞᱟᱹᱭ ᱠᱟᱣᱫᱤᱧᱟ, ᱵᱚᱞᱮ ᱱᱚᱣᱟ ᱫᱷᱚᱨᱚᱢ ᱨᱮ, ᱢᱟᱹᱞᱤᱠ ᱞᱮᱠᱟ ᱚᱠᱟᱴᱟᱜ ᱞᱟᱹᱭᱮᱫ ᱞᱮᱠᱟ ᱛᱤᱧ ᱞᱟᱹᱭᱫᱟ᱾ ᱱᱚᱣᱟ ᱢᱟᱹᱞᱤᱠ ᱚᱠᱟᱴᱟᱜ ᱥᱮ ᱪᱟᱸᱫᱚ ᱚᱠᱟᱴᱟᱜ ᱢᱮᱱ ᱠᱟᱫᱤᱧᱟ, ᱱᱚᱣᱟ ᱫᱷᱚᱨᱚᱢ ᱨᱮᱫᱚ ᱞᱟᱠᱷ ᱛᱮ 7 ᱞᱟᱠᱷ ᱦᱚᱲ ᱠᱚ ᱯᱟᱨᱚᱢᱚᱜᱼᱟ ᱵᱚᱞᱮ᱾ 7 ᱞᱟᱠᱷ ᱦᱚᱲ᱾ ᱦᱤᱱᱫᱩᱥᱛᱟᱱ ᱨᱮ᱾ ᱦᱤᱱᱫᱩ ᱫᱷᱚᱨᱚᱢ᱾ ᱚᱠᱟ ᱠᱷᱚᱱ ᱠᱚ ᱯᱟᱨᱚᱢᱚᱜᱼᱟ? ᱵᱚᱞᱮ, ᱢᱟᱱᱮ, ᱚᱱᱟ ᱠᱚ ᱯᱟᱨᱚᱢᱚᱜᱼᱟ, ᱠᱟᱨᱚᱱ ᱚᱱᱟ ᱢᱩᱦᱤᱢ ᱪᱮᱫ ᱠᱚᱪᱚ ᱛᱟᱵᱚ ᱠᱚ ᱢᱤᱫ ᱵᱟᱨ ᱛᱟᱦᱮᱱᱟ ᱛᱚ᱾ ᱚᱱᱟ ᱠᱚᱨᱮ ᱠᱷᱚᱱ ᱩᱱᱠᱩ ᱫᱚ ᱦᱤᱱᱫᱩᱥᱛᱟᱱ, ᱦᱤᱱᱫᱩ ᱦᱚᱲ ᱠᱚ ᱞᱮᱠᱷᱟᱜᱼᱟ᱾ ᱟᱫᱚ ᱱᱚᱣᱟ ᱤᱧᱟᱹᱜ ᱢᱮᱱ ᱛᱮᱫᱚ ᱵᱟᱝ ᱠᱟᱱᱟ, ᱢᱟᱹᱞᱤᱠᱟᱜ ᱠᱟᱛᱷᱟ ᱠᱟᱱᱟ᱾ ᱟᱫᱚ ᱱᱚᱜᱼᱚᱭ ᱟᱢᱟᱜ ᱢᱮᱱᱛᱮ ᱡᱟᱦᱟᱸ ᱢᱮᱱ ᱠᱮᱫᱟ ᱡᱮ ᱥᱟᱱᱛᱟᱞ ᱥᱚᱢᱟᱡᱽ ᱨᱮ ᱡᱟᱦᱟᱸ ᱫᱚ ᱨᱟᱭ ᱨᱤᱛ, ᱡᱟᱦᱟᱸ ᱫᱚ ᱵᱟᱦᱟ, ᱥᱚᱦᱨᱟᱭ, ᱡᱟᱦᱟᱸ ᱫᱚ ᱞᱟᱹᱴᱩ ᱯᱚᱨᱚᱵᱽ ᱠᱟᱱᱟ, ᱟᱨ ᱮᱨᱚᱜ ᱡᱟᱱᱛᱷᱟᱲ, ᱠᱚᱢᱯᱞᱤᱴ ᱱᱚᱣᱟ ᱠᱚ ᱟᱯᱮᱭᱟᱜ ᱥᱚᱢᱟᱡᱽ ᱨᱮ ᱱᱤᱛᱚᱜ ᱫᱚ ᱟᱢ ᱞᱮᱠᱟ ᱛᱮᱫᱚ ᱵᱟᱹᱱᱩᱜᱼᱟ᱾ ᱵᱟᱹᱱᱩᱜᱼᱟ, ᱦᱮᱸ᱾ ᱪᱚᱯ, ᱵᱟᱫ ᱩᱛᱟᱹᱨ ᱠᱮᱫᱟ ᱯᱮ᱾ ᱦᱮᱸ, ᱪᱟᱸᱫᱚ ᱥᱮᱵᱟ ᱮᱢ ᱞᱟᱹᱭ ᱨᱟᱠᱟᱵ ᱮᱱᱟ᱾ ᱚᱱᱟ ᱞᱟᱦᱟ ᱫᱚ ᱛᱟᱦᱮᱸ ᱠᱟᱱ ᱛᱟᱞᱮ ᱜᱮᱭᱟ᱾ ᱢᱮᱱᱠᱷᱟᱱ ᱵᱷᱟᱹᱜᱽ ᱛᱮ ᱪᱟᱸᱫᱚ ᱥᱮᱫ ᱞᱮ ᱨᱟᱠᱟᱵ ᱮᱱ ᱠᱷᱟᱱ ᱚᱱᱟ ᱫᱚ ᱢᱩᱪᱟᱹᱫ ᱩᱛᱟᱹᱨ ᱠᱟᱱᱟ᱾ ᱟᱢᱟᱜ ᱢᱮᱱ ᱞᱮᱠᱟ ᱛᱮ ᱪᱟᱸᱫᱚ ᱫᱚ, ᱟᱨ ᱵᱚᱸᱜᱟ ᱫᱚ ᱵᱟᱝ ᱠᱟᱱᱟ? ᱵᱟᱝ, ᱪᱟᱸᱫᱚ ᱫᱚ ᱪᱚᱴ ᱨᱮᱱ ᱪᱟᱸᱫᱚ ᱠᱟᱱᱟ᱾ ᱦᱮᱸ᱾ ᱚᱱᱛᱮ ᱠᱷᱚᱡ ᱜᱮ ᱟᱞᱮ ᱫᱚ ᱢᱟᱨᱥᱟᱞᱚᱜ ᱠᱟᱱᱟ, ᱦᱮᱸ᱾ ᱢᱟᱨᱥᱟᱞ ᱯᱮ ᱧᱟᱢ ᱮᱫᱟ, ᱦᱟᱹᱥᱩᱨ ᱞᱮᱱᱠᱷᱟᱱ ᱟᱹᱭᱩᱵᱚᱜ ᱠᱟᱱᱟ᱾ ᱦᱮᱸ, ᱟᱨ ᱚᱱᱟ ᱛᱮᱜᱮ ᱟᱞᱮ ᱫᱚ ᱚᱱᱮ ᱠᱚ ᱢᱮᱱ ᱞᱮᱠᱟ, ᱪᱮᱫ ᱞᱮᱠᱟ ᱪᱟᱸᱫᱚ ᱰᱟᱦᱟᱨ ᱫᱚ᱾ ᱟᱪᱪᱷᱟ, ᱢᱤᱫᱴᱮᱱ ᱠᱟᱛᱷᱟᱧ ᱠᱩᱞᱤ ᱢᱮ, ᱟᱯᱮ ᱡᱩᱫᱤ ᱯᱮ ᱜᱚᱡ ᱜᱩᱨ ᱞᱮᱱᱠᱷᱟᱱ ᱚᱠᱟ ᱱᱟᱠᱷᱟ ᱯᱮ ᱵᱚᱦᱚᱜ ᱠᱚᱣᱟ ᱩᱱᱠᱩ ᱫᱚ ᱛᱟᱦᱚᱞᱮ? ᱟᱞᱮ? ᱯᱚᱪᱷᱤᱢ ᱥᱮᱫ᱾ ᱯᱚᱪᱷᱤᱢ ᱥᱮᱫ ᱵᱚᱦᱚᱜ ᱠᱚᱣᱟ? ᱦᱮᱸ᱾ ᱟᱪᱪᱷᱟ᱾ ᱯᱚᱪᱷᱤᱢ ᱥᱮᱫ ᱵᱚᱦᱚᱜ ᱠᱚᱣᱟ, ᱵᱟᱵᱟ ᱦᱚᱲᱮ ᱜᱚᱡ ᱞᱮᱱᱠᱷᱟᱱ, ᱢᱟᱹᱞᱤ ᱜᱚᱡ ᱞᱮᱱᱠᱷᱟᱱ ᱫᱚ ᱡᱷᱟᱹᱱᱰᱤ ᱞᱮ ᱨᱟᱠᱟᱵ ᱟᱭᱟ᱾ ᱟᱨ ᱜᱚᱜᱚ ᱦᱚᱲ ᱚᱠᱚᱭᱴᱟᱜ ᱜᱚᱡ ᱞᱮᱱᱠᱷᱟᱱ ᱛᱩᱨᱥᱤ ᱫᱟᱨᱮ ᱞᱟᱹᱵᱤᱫ ᱟᱭᱟ᱾ ᱟᱨ ᱜᱤᱫᱽᱨᱟᱹ ᱠᱚ ᱡᱟᱱᱟᱢ ᱞᱮᱱᱠᱷᱟᱱ ᱱᱤᱢ ᱫᱟᱜ ᱢᱟᱹᱰᱤ ᱠᱚ ᱦᱩᱭᱩᱜᱼᱟ ᱥᱮ ᱵᱟᱝ? ᱦᱮᱸ, ᱱᱤᱢ ᱫᱟᱜ ᱢᱟᱹᱰᱤ ᱠᱚ ᱦᱩᱭᱩᱜ ᱛᱟᱞᱮ ᱜᱮᱭᱟ᱾ ᱛᱚ ᱱᱤᱢ ᱯᱮ ᱞᱟᱜᱟᱣᱟ ᱥᱮ ᱵᱟᱯᱮ ᱞᱟᱜᱟᱣᱟ? ᱵᱟᱝ, ᱪᱤᱱᱤ ᱟᱨ ᱛᱚᱣᱟ ᱞᱮ ᱞᱟᱜᱟᱣᱟ᱾ ᱟᱨ ᱵᱷᱟᱸᱰᱟᱱ ᱞᱮᱱᱠᱷᱟᱱ, ᱜᱚᱡ ᱜᱩᱨ ᱞᱮᱱᱠᱷᱟᱱ ᱛᱤᱱᱟᱹᱜ ᱫᱤᱱ ᱵᱟᱫᱽ ᱨᱮᱯᱮ ᱵᱷᱟᱸᱰᱟᱱᱚᱜᱼᱟ? 15 ᱫᱤᱱ ᱵᱟᱫᱽ ᱨᱮ᱾ 15 ᱫᱤᱱ ᱵᱟᱫᱽ ᱨᱮ᱾ ᱚᱱᱟ ᱫᱚ ᱡᱟᱦᱟᱱ ᱤᱭᱟᱹ ᱠᱚᱫᱚ ᱠᱩᱴᱟᱹᱢ ᱠᱚ ᱵᱟᱝ ᱛᱟᱦᱮᱱ ᱛᱟᱯᱮᱭᱟ? ᱵᱟᱝ, ᱵᱟᱝ, ᱮᱠᱮᱱ ᱠᱚ ᱡᱤᱣᱤ ᱡᱤᱱᱤᱥ ᱜᱮ ᱵᱚᱞᱮ ᱦᱚᱠᱛᱮ, ᱠᱷᱟᱹᱞᱤ ᱱᱟᱨᱠᱳᱞ, ᱠᱟᱭᱨᱟ, ᱯᱷᱚᱞ ᱰᱚᱞ ᱠᱚᱛᱮ ᱜᱮ᱾ ᱡᱟ ᱠᱤᱪᱷᱩ ᱯᱷᱚᱞ ᱰᱚᱞ, ᱡᱮ ᱠᱤᱪᱷᱩ, ᱤᱱᱟᱹ ᱜᱮ᱾ ᱟᱪᱪᱷᱟ, 15 ᱫᱤᱱ ᱫᱚ ᱚᱠᱚᱭᱟᱜ ᱱᱤᱭᱚᱢ ᱞᱮᱠᱟᱛᱮ ᱱᱚᱣᱟ ᱫᱚ? ᱚᱠᱟᱴᱟᱜ ᱱᱤᱭᱚᱢ ᱞᱮᱠᱟᱛᱮ? ᱵᱟᱝ, ᱚᱱᱟ ᱱᱤᱛ ᱠᱷᱚᱡ ᱜᱮ, ᱟᱞᱮ ᱫᱚ ᱱᱚᱣᱟ, ᱡᱚᱠᱷᱚᱱ ᱟᱞᱮ ᱜᱩᱨᱩ ᱵᱟᱵᱟ ᱪᱮᱫ ᱞᱮᱠᱟ ᱤᱨ ᱞᱮᱫ ᱞᱮᱭᱟ, 15 ᱫᱤᱱ᱾ ᱟᱯᱮ ᱨᱮᱱ ᱜᱩᱨᱩ ᱫᱚ ᱚᱠᱚᱭ ᱛᱟᱦᱮᱸ ᱠᱟᱱᱟ? ᱠᱟᱢᱨᱩ ᱠᱚᱨᱮᱱᱮ ᱛᱟᱦᱮᱸ ᱠᱟᱱᱟ᱾ ᱦᱮᱸ, ᱪᱮᱫ? ᱥᱚᱢ ᱯᱩᱨᱠᱷᱟᱹ ᱵᱟᱵᱟ ᱧᱩᱛᱩᱢᱮ ᱛᱟᱦᱮᱸ ᱠᱟᱱᱟ᱾ ᱥᱚᱢ ᱯᱩᱨᱠᱷᱟᱹ ᱢᱩᱨᱢᱩ, ᱡᱟᱦᱟᱱ ᱴᱟᱭᱴᱮᱞ ᱛᱟᱦᱮᱸ ᱠᱟᱱ ᱛᱟᱭᱟ? ᱵᱟᱝ, ᱦᱮᱢᱵᱨᱚᱢ, ᱦᱮᱢᱵᱨᱚᱢ ᱯᱟᱹᱨᱤᱥ ᱠᱟᱱᱟ᱾ ᱚ, ᱥᱚᱢ ᱦᱮᱢᱵᱨᱚᱢ᱾ ᱥᱚᱢ ᱦᱮᱢᱵᱨᱚᱢ᱾ ᱚ, ᱩᱱᱤ ᱤᱨ ᱞᱮᱫ ᱯᱮᱭᱟ? ᱦᱮᱸ, ᱩᱱᱤ ᱤᱨ ᱞᱮᱫ ᱞᱮᱭᱟ᱾ ᱟᱪᱪᱷᱟ, ᱛᱤᱱᱟᱹᱜ ᱜᱟᱱ ᱦᱚᱲᱮ ᱤᱨ ᱟᱠᱟᱫ ᱯᱮᱭᱟ ᱟᱥᱟᱢ ᱨᱮ? ᱟᱹᱰᱤ ᱰᱷᱮᱨ ᱜᱮ, ᱚᱱᱟ ᱠᱟᱢᱨᱩᱯ ᱨᱮ ᱢᱮᱱᱟᱜ ᱠᱚᱣᱟ, ᱠᱟᱢᱨᱩᱯ ᱨᱮ ᱢᱮᱱᱟᱜ ᱠᱚᱣᱟ, ᱩᱫᱟᱞᱜᱩᱲᱤ ᱨᱮ ᱢᱮᱱᱟᱜ ᱠᱚᱣᱟ, ᱨᱟᱸᱜᱟᱯᱟᱲᱟ ᱨᱮ ᱢᱮᱱᱟᱜ ᱠᱚᱣᱟ, ᱱᱚᱛᱮ ᱟᱞᱮ ᱱᱚᱣᱟ ᱜᱳᱣᱟᱞᱯᱟᱲᱟ ᱥᱮᱫ ᱢᱮᱱᱟᱜ ᱠᱚᱣᱟ, ᱦᱟᱱᱛᱮ ᱴᱤᱯᱠᱟᱹᱭ ᱱᱟᱠᱷᱟ ᱦᱮᱱᱟᱜ ᱠᱚᱣᱟ, ᱟᱹᱰᱤ ᱡᱤᱱᱤᱥ ᱨᱮ ᱚᱱᱠᱟ ᱟᱭᱢᱟ ᱡᱟᱭᱜᱟ ᱨᱮ ᱤᱨ ᱞᱮᱫ ᱠᱚᱣᱟ᱾ ᱵᱮᱝᱜᱚᱞ, ᱡᱷᱟᱲᱠᱷᱚᱸᱰ ᱠᱚᱨᱮ ᱦᱮᱱᱟᱜ ᱠᱚᱣᱟ ᱥᱮ ᱪᱮᱫ? ᱡᱷᱟᱲᱠᱷᱚᱸᱰ ᱨᱮ ᱦᱮᱱᱟᱜ ᱠᱚᱣᱟ᱾ ᱡᱷᱟᱲᱠᱷᱚᱸᱰ ᱨᱮ? ᱚᱸᱰᱮ ᱚᱱᱟ ᱪᱮᱫ, ᱟᱭᱟᱜ ᱡᱟᱭᱜᱟ ᱫᱚ ᱱᱩᱠᱩ ᱫᱚ ᱜᱩᱨᱩ ᱵᱟᱵᱟᱭ ᱛᱟᱦᱮᱸ ᱠᱟᱱᱟ, ᱩᱱᱤ ᱫᱚ ᱚᱱᱛᱮ ᱨᱤᱱᱤᱡ ᱠᱟᱱ ᱜᱮᱭᱟ᱾ ᱩᱱᱤᱭᱟᱜ ᱟᱹᱛᱩ ᱴᱚᱞᱟ ᱫᱚ ᱯᱤᱯᱨᱟᱹ ᱟᱹᱛᱩ ᱠᱚ ᱢᱮᱛᱟᱜᱼᱟ᱾ ᱡᱷᱟᱲᱠᱷᱚᱸᱰ ᱨᱮ? ᱡᱷᱟᱲᱠᱷᱚᱸᱰ ᱨᱮ᱾ ᱟᱪᱪᱷᱟ, ᱯᱤᱯᱨᱟᱹ ᱟᱹᱛᱩ᱾ ᱦᱮᱸ, ᱯᱤᱯᱨᱟᱹ ᱟᱹᱛᱩ᱾ ᱚᱱᱟ ᱠᱷᱚᱱ ᱦᱟᱱᱟ ᱥᱟ ᱨᱮ, ᱟᱠᱚ ᱦᱟᱱᱟ ᱥᱟ ᱨᱮ ᱢᱩᱰᱷᱟᱹ ᱥᱟᱞ ᱢᱮᱱᱟᱜᱼᱟ, ᱚᱸᱰᱮ ᱢᱤᱫᱴᱮᱡ ᱠᱚ ᱟᱹᱭᱩᱨ ᱠᱟᱱᱟ᱾ ᱟᱨ ᱚᱸᱰᱮ ᱢᱤᱫᱴᱮᱡ ᱪᱮᱫ ᱟᱹᱛᱩ ᱪᱚᱝ ᱧᱩᱛᱩᱢ ᱦᱤᱲᱤᱧ ᱠᱮᱫᱟ᱾ ᱵᱮᱝᱜᱚᱞ ᱨᱮ ᱦᱮᱱᱟᱜ ᱠᱚᱣᱟ? ᱦᱮᱸ? ᱵᱮᱝᱜᱚᱞ ᱨᱮ? ᱵᱮᱝᱜᱚᱞ ᱨᱮᱫᱚ ᱚᱱᱛᱮ ᱫᱚ ᱵᱟᱹᱧ ᱫᱤᱥᱟᱹᱭᱮᱫᱟ᱾ ᱟᱪᱪᱷᱟ, ᱟᱪᱪᱷᱟ, ᱴᱷᱤᱠ ᱜᱮᱭᱟ᱾ ᱩᱱᱤ ᱥᱮᱞᱮᱫ ᱛᱮ ᱡᱟᱦᱟᱸ ᱫᱟᱬᱟ ᱵᱟᱹᱧ ᱫᱟᱬᱟ ᱟᱠᱟᱫ ᱛᱮ᱾ ᱴᱷᱤᱠ᱾ ᱟᱫᱚ ᱚᱱᱟ ᱞᱮᱠᱟ᱾ ᱟᱫᱚ ᱫᱤᱥᱚᱢ ᱦᱚᱲ ᱪᱮᱫ ᱮᱢ ᱢᱮᱛᱟᱣ ᱠᱚᱣᱟ? ᱟᱢᱨᱮᱱ ᱥᱚᱸᱜᱮ ᱠᱚ ᱡᱟᱦᱟᱸ ᱫᱚ ᱟᱭᱢᱟ ᱜᱟᱱ ᱢᱮᱱᱟᱜ ᱠᱚᱣᱟ ᱱᱤᱛᱚᱜ, ᱪᱮᱫ ᱢᱮᱥᱮᱡᱽ ᱮᱢ ᱮᱢᱟ ᱠᱚᱣᱟ? ᱩᱱᱠᱩ ᱫᱚ ᱪᱮᱫ ᱤᱧ ᱢᱮᱛᱟ ᱠᱚᱣᱟ, ᱡᱮᱞᱮᱠᱟ ᱱᱤᱛᱚᱜ ᱫᱷᱚᱨᱚᱢ ᱞᱟᱭᱤᱱ ᱪᱮᱫ ᱠᱟᱱᱟ, ᱞᱟᱭᱤᱱ ᱞᱮᱠᱟ ᱛᱮᱜᱮ ᱟᱞᱮ ᱫᱚ ᱡᱟᱦᱟᱱ ᱮᱴᱟᱜ ᱫᱚ ᱦᱟᱱᱟ ᱱᱚᱣᱟ ᱠᱚᱫᱚ ᱵᱟᱹᱧ ᱨᱚᱲᱟ᱾ ᱴᱷᱤᱠ ᱜᱮᱭᱟ᱾ ᱚᱠᱟᱴᱟᱜ ᱠᱟᱱ ᱛᱤᱧᱟᱹ ᱤᱱᱟᱹᱜᱤᱧ ᱨᱚᱲᱟ᱾ ᱴᱷᱤᱠ᱾ ᱠᱟᱨᱚᱱ ᱟᱭᱢᱟᱢ ᱨᱚᱲ ᱠᱷᱟᱱ ᱚᱱᱟ ᱨᱟᱡᱽᱱᱤᱛᱤ ᱪᱟᱞᱟᱜᱼᱟ, ᱢᱮᱱᱠᱷᱟᱱ ᱚᱱᱟ ᱫᱚ ᱵᱟᱝ, ᱚᱠᱟᱴᱟᱜ ᱠᱟᱱ ᱛᱟᱢᱟ ᱟᱢᱟᱜ, ᱚᱱᱟ ᱜᱮ ᱞᱟᱹᱭ ᱦᱩᱭᱩᱜᱼᱟ᱾ ᱛᱚ ᱫᱚᱨᱥᱚᱠ ᱠᱚ, ᱟᱸᱡᱚᱢ ᱠᱮᱫᱟ ᱯᱮ ᱱᱩᱭᱟᱜ ᱵᱷᱤᱰᱤᱭᱳ ᱠᱞᱤᱯ, ᱡᱟᱦᱟᱸ ᱩᱱᱤᱭᱟᱜ ᱠᱚᱢᱮᱱᱴᱥ ᱤᱧ ᱦᱟᱛᱟᱣ ᱞᱮᱫ ᱟᱨ ᱡᱟᱦᱟᱸ ᱠᱟᱛᱷᱟᱭ ᱞᱟᱹᱭ ᱠᱮᱫ, ᱟᱸᱡᱚᱢ ᱠᱮᱫᱟ ᱯᱮ᱾ ᱟᱨ ᱵᱟᱯᱮ ᱵᱩᱡᱷᱟᱹᱣ ᱞᱮᱠᱷᱟᱱ ᱫᱚᱦᱲᱟ ᱛᱤᱧ ᱞᱟᱹᱭ ᱯᱮᱭᱟ, ᱱᱩᱭ ᱫᱚ ᱠᱟᱱᱟ ᱟᱥᱟᱢ ᱯᱚᱱᱚᱛ BTR ᱮᱞᱟᱠᱟ ᱪᱤᱨᱟᱝ ᱡᱮᱞᱟ ᱰᱤᱯᱩ ᱟᱛᱳ ᱨᱮᱱ ᱠᱟᱱᱟᱭ᱾ ᱱᱩᱭᱟᱜ ᱫᱚ ᱰᱩᱢᱠᱟᱹ ᱢᱟᱨᱰᱤ ᱧᱩᱛᱩᱢ ᱛᱟᱭ᱾ ᱟᱨ ᱛᱤᱦᱤᱧ ᱱᱩᱭᱟᱜ ᱥᱯᱚᱥᱴᱚᱧ ᱵᱟᱲᱟᱭ ᱦᱚᱪᱚ ᱠᱮᱫ ᱯᱮᱭᱟ, ᱱᱚᱜᱼᱚ ᱱᱚᱣᱟ ᱠᱟᱨᱚᱱ ᱛᱮ ᱱᱩᱭᱟᱜ ᱯᱩᱨᱟᱹ ᱰᱤᱴᱮᱞ ᱯᱮ ᱵᱟᱲᱟᱭ ᱠᱮᱫᱟ᱾ ᱱᱚᱜᱼᱚ ᱱᱚᱣᱟ ᱠᱟᱨᱚᱱ ᱛᱮ ᱱᱩᱭ ᱫᱚ ᱥᱟᱱᱟᱢᱟᱜ ᱠᱷᱚᱱ ᱫᱚ ᱵᱚᱧᱪᱤᱛ ᱨᱮ ᱥᱮ ᱥᱚᱢᱟᱡᱽ ᱠᱷᱚᱱ ᱥᱟᱦᱟᱨᱮ ᱢᱮᱱᱟᱜ ᱠᱚᱣᱟ, ᱟᱡ ᱦᱚᱸ ᱟᱨ ᱥᱟᱶᱛᱮ ᱟᱡ ᱨᱮᱱ ᱫᱚᱞ ᱥᱟᱶᱛᱮ᱾ ᱟᱫᱚ ᱫᱮᱞᱟ ᱵᱚᱱ ᱟᱸᱡᱚᱢ ᱠᱮᱫᱟ, ᱱᱤᱛᱚᱜ ᱫᱚ ᱱᱤᱭᱟᱹ ᱠᱷᱚᱵᱚᱨ ᱫᱚ ᱱᱚᱰᱮ ᱜᱮ ᱢᱩᱪᱟᱹᱫ ᱫᱚ᱾ ᱢᱟ ᱥᱟᱱᱟᱢ ᱠᱚ ᱡᱚᱦᱟᱨ᱾